ᱫᱤᱱᱟᱹᱢ ᱫᱤᱱ ᱫᱚ ᱯᱟᱞᱮᱱ ᱚᱞᱚᱜ ᱯᱟᱲᱦᱟᱣ ᱥᱮ ᱞᱮᱠᱪᱟᱨ ᱟᱸᱡᱚᱢ ᱫᱚ ᱮᱠᱫᱚᱢ ᱵᱟᱝ ᱥᱟᱱᱟᱣᱟ᱾ ᱛᱚ ᱥᱟᱱᱰᱮ ᱫᱚ ᱚᱱᱟ ᱢᱤᱫᱴᱮᱱ ᱫᱤᱱ ᱠᱟᱱᱟ ᱡᱮ ᱦᱤᱞᱳᱜ ᱫᱚ ᱠᱟᱹᱴᱤᱡ ᱨᱮᱥᱴ ᱨᱮᱱᱟᱜ ᱫᱤᱱ ᱢᱚᱱᱮ ᱦᱩᱭᱩᱜ ᱠᱟᱱᱟ ᱡᱮ ᱪᱷᱩᱴᱤ ᱛᱮᱦᱮᱧ ᱫᱚ᱾ ᱛᱮᱦᱮᱧ ᱫᱚ ᱪᱤᱠᱟᱹᱭᱟᱵᱚᱱ? ᱛᱮᱦᱮᱧ ᱫᱚ ᱠᱟᱹᱴᱤᱡ ᱜᱟᱛᱮ ᱠᱚ ᱥᱟᱶ ᱧᱟᱯᱟᱢ ᱨᱮᱱᱟᱜ ᱫᱤᱱ ᱠᱟᱱᱟ, ᱛᱮᱦᱮᱧ ᱫᱚ ᱵᱮᱥ ᱞᱮᱠᱟ ᱫᱚ ᱡᱚᱢ ᱧᱩ ᱨᱮᱱᱟᱜ ᱫᱤᱱ ᱠᱟᱱᱟ, ᱛᱮᱦᱮᱧ ᱫᱚ ᱫᱟᱬᱟ ᱵᱟᱲᱟ ᱨᱮᱱᱟᱜ ᱫᱤᱱ ᱠᱟᱱᱟ, ᱢᱟᱱᱮ ᱛᱮᱦᱮᱧ ᱫᱚ ᱪᱷᱩᱴᱤ᱾ ᱤᱧᱟᱹᱜ ᱦᱚᱸ ᱚᱱᱠᱟ ᱜᱮ ᱢᱚᱱᱮ ᱦᱩᱭ ᱞᱮᱱ ᱛᱟᱦᱮᱱᱟ ᱡᱮ ᱛᱮᱦᱮᱧ ᱫᱚ ᱵᱟᱹᱧ ᱯᱟᱲᱦᱟᱣᱟ, ᱛᱮᱦᱮᱧ ᱫᱚ ᱡᱟᱦᱟᱸ ᱪᱤᱠᱟᱹ ᱦᱩᱭ ᱞᱮᱱᱠᱷᱟᱱ ᱜᱮ ᱪᱮᱫ ᱦᱚᱸ ᱵᱟᱹᱧ ᱪᱤᱠᱟᱹᱭᱟ, ᱪᱷᱩᱴᱤ, ᱪᱷᱩᱴᱤ, ᱪᱷᱩᱴᱤ᱾ ᱮᱱᱠᱷᱟᱱ ᱥᱟᱰᱮᱱᱞᱤ ᱱᱚᱣᱟ ᱠᱟᱛᱷᱟ ᱥᱴᱨᱟᱭᱤᱠ ᱮᱱ ᱛᱤᱧᱟᱹ ᱡᱮ ᱪᱷᱩᱴᱤ ᱫᱚ ᱪᱮᱫᱟᱜ? ᱮᱴᱟᱜ ᱫᱤᱱ ᱨᱮᱱᱟᱜ ᱫᱚ ᱪᱷᱩᱴᱤ ᱫᱚ ᱪᱮᱫᱟᱜ ᱵᱟᱵᱚᱱ ᱠᱚᱱᱥᱤᱰᱟᱨᱟ? ᱥᱟᱱᱰᱮ ᱜᱮ ᱪᱮᱫᱟᱜ ᱪᱷᱩᱴᱤ? ᱢᱟ ᱛᱟᱦᱞᱮ ᱚᱱᱟ ᱠᱩᱠᱞᱤ ᱨᱮᱱᱟᱜ ᱛᱮᱞᱟ ᱟᱹᱜᱩ ᱠᱟᱛᱮ ᱜᱮ ᱱᱚᱣᱟ ᱴᱨᱟᱭᱵᱮᱞ ᱥᱮᱪᱮᱫ ᱨᱮᱱᱟᱜ ᱪᱮᱱᱮᱞ ᱨᱮ ᱟᱯᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ᱾ ᱛᱚ ᱠᱚᱥᱪᱮᱱ ᱫᱚ ᱪᱮᱫ ᱦᱩᱭᱱᱟ ᱡᱮ ᱟᱵᱚ ᱤᱱᱰᱤᱭᱟ ᱨᱮ ᱥᱟᱱᱰᱮ ᱫᱚ ᱪᱷᱩᱴᱤ ᱢᱮᱱᱛᱮ ᱫᱚ ᱪᱮᱫ ᱠᱷᱟᱹᱛᱤᱨ ᱵᱚᱱ ᱯᱟᱞᱚᱱᱮᱜᱼᱟ? ᱛᱚ ᱱᱚᱣᱟ ᱟᱱᱥᱟᱨ ᱵᱟᱰᱟᱭ ᱞᱟᱹᱜᱤᱫ ᱫᱚ ᱮᱠᱪᱩᱭᱮᱞᱤ ᱢᱤᱫᱴᱟᱝ ᱥᱴᱨᱟᱜᱚᱞ ᱨᱮᱱᱟᱜ ᱠᱟᱛᱷᱟ ᱢᱮᱱᱟᱜᱼᱟ᱾ ᱥᱴᱨᱟᱜᱚᱞ ᱫᱚ ᱪᱮᱫ? ᱡᱚᱠᱷᱚᱱ ᱟᱵᱚ ᱤᱱᱰᱤᱭᱟ ᱨᱮ ᱵᱨᱤᱴᱤᱥ ᱠᱚ ᱥᱟᱥᱚᱱᱮᱫ ᱛᱟᱦᱮᱱᱟ, ᱵᱨᱤᱴᱤᱥ ᱨᱟᱡᱽ ᱪᱟᱞᱟᱜ ᱠᱟᱱ ᱛᱟᱦᱮᱱᱟ, 1947 ᱞᱟᱦᱟ ᱫᱷᱟᱹᱵᱤᱡ ᱵᱨᱤᱴᱤᱥ ᱥᱟᱥᱚᱱ ᱪᱟᱞᱟᱜ ᱠᱟᱱ ᱛᱟᱦᱮᱱᱟ᱾ ᱛᱚ ᱩᱱ ᱚᱠᱛᱚ ᱢᱤᱫᱴᱮᱱ ᱜᱚᱵᱷᱚᱨᱱᱚᱨ ᱡᱮᱱᱟᱨᱮᱞ ᱮ ᱛᱟᱦᱮᱸ ᱠᱟᱱᱟ, ᱡᱟᱦᱟᱸᱭ ᱫᱚ ᱵᱚᱲᱚ ᱞᱟᱴ ᱦᱚᱸᱵᱚᱱ ᱢᱮᱛᱟᱭ ᱠᱟᱱᱟ᱾ ᱛᱚ ᱜᱚᱵᱷᱚᱨᱱᱚᱨ ᱡᱮᱱᱟᱨᱮᱞ ᱧᱩᱛᱩᱢ ᱫᱚ ᱪᱮᱫ? ᱞᱚᱨᱰ ᱦᱟᱨᱰᱤᱝ ᱜᱮᱣᱟᱱ᱾ ᱛᱚ ᱩᱱᱤ ᱢᱤᱫᱴᱟᱝ ᱨᱩᱞ ᱮ ᱯᱟᱥ ᱠᱮᱜᱼᱟ ᱡᱮ ᱪᱷᱩᱴᱤ ᱜᱤᱫᱽᱨᱟᱹ ᱠᱚᱣᱟᱜ, ᱩᱱ ᱫᱚ ᱥᱩᱫᱷᱩ ᱥᱠᱩᱞ ᱨᱮ ᱪᱷᱩᱴᱤ ᱮᱢ ᱦᱩᱭ ᱠᱟᱱᱟ᱾ ᱚᱠᱟ ᱥᱠᱩᱞ ᱨᱮ? ᱡᱟᱦᱟᱸ ᱤᱭᱩᱨᱳᱯᱤᱭᱟᱱ ᱢᱚᱰᱮᱞ ᱛᱮᱠᱚ ᱯᱟᱲᱦᱟᱜ ᱠᱟᱱ ᱛᱟᱦᱮᱱᱟ, ᱢᱤᱱᱥ ᱤᱝᱞᱤᱥ ᱢᱤᱰᱤᱭᱟᱢ ᱥᱠᱩᱞ ᱡᱟᱦᱟᱸᱭ ᱠᱚ, ᱩᱱᱠᱩ ᱠᱚ ᱯᱟᱲᱦᱟᱜ ᱠᱟᱱ ᱛᱟᱦᱮᱱᱟ᱾ ᱨᱤᱡᱚᱱ ᱦᱚᱸᱠᱚ ᱮᱢ ᱠᱮᱜᱼᱟ ᱡᱮ ᱥᱟᱱᱰᱮ ᱫᱚ ᱪᱟᱨᱪ ᱨᱮᱱᱟᱜ ᱫᱤᱱ ᱠᱟᱱᱟ, ᱡᱮᱦᱮᱛᱩ ᱩᱱᱠᱩ ᱫᱚ ᱠᱨᱤᱥᱪᱟᱱᱥ ᱠᱚ ᱛᱟᱦᱮᱸ ᱠᱟᱱᱟ, ᱛᱚ ᱥᱟᱱᱰᱮ ᱫᱚ ᱪᱟᱨᱪ ᱪᱟᱞᱟᱣ ᱦᱩᱭᱩᱜᱼᱟ, ᱥᱟᱱᱰᱮ ᱫᱚ ᱢᱤᱫᱴᱟᱝ ᱯᱨᱮ ᱨᱮᱱᱟᱜ ᱫᱤᱱ ᱠᱟᱱᱟ᱾ ᱛᱚ ᱚᱱᱟ ᱟᱭᱰᱤᱭᱟ ᱦᱟᱛᱟᱣ ᱠᱟᱛᱮ ᱜᱮ, ᱚᱱᱟ ᱤᱭᱟᱹ ᱠᱟᱛᱮ ᱜᱮ, ᱢᱟᱱᱮ ᱚᱱᱟ ᱵᱮᱥᱤᱥ ᱛᱮᱜᱮ ᱡᱟᱦᱟᱸ ᱨᱮᱱ ᱜᱮ ᱤᱭᱩᱨᱳᱯᱤᱭᱟᱱ ᱡᱟᱦᱟᱸᱭ ᱣᱟᱨᱠᱟᱨᱥ ᱠᱚ ᱛᱟᱦᱮᱸ ᱠᱟᱱᱟ, ᱢᱟᱱᱮ ᱵᱨᱤᱴᱤᱥ ᱨᱮᱱ, ᱤᱝᱨᱮᱡᱽ ᱨᱮᱱ ᱡᱟᱦᱟᱸᱭ ᱡᱟᱦᱟᱸᱭ ᱣᱟᱨᱠᱟᱨᱥ ᱠᱚᱠᱚ ᱛᱟᱦᱮᱸ ᱠᱟᱱᱟ, ᱠᱟᱹᱢᱤᱭᱟᱱ ᱦᱚᱲ ᱠᱚᱠᱚ ᱛᱟᱦᱮᱸ ᱠᱟᱱᱟ, ᱢᱤᱞ ᱨᱮᱱ, ᱡᱟᱦᱟᱸ ᱨᱮᱱ ᱜᱮ, ᱚᱯᱷᱤᱥ ᱨᱮᱱ, ᱡᱟᱦᱟᱸ ᱨᱮᱱ ᱜᱮ, ᱥᱟᱱᱟᱢ ᱦᱚᱲ ᱜᱮ ᱟᱫᱚ ᱥᱟᱱᱰᱮ ᱫᱚ ᱪᱷᱩᱴᱤ ᱢᱮᱱᱛᱮ ᱠᱚ ᱯᱟᱞᱚᱱ ᱠᱮᱜᱼᱟ᱾ ᱥᱟᱱᱰᱮ ᱢᱟᱱᱮ ᱫᱚ ᱥᱤᱸᱜᱮ ᱢᱟᱦᱟ᱾ ᱛᱚ ᱤᱧ ᱫᱚ ᱥᱟᱱᱰᱮ ᱠᱟᱛᱷᱟ ᱜᱤᱧ ᱢᱮᱱᱫᱟ, ᱪᱮᱫᱟᱜ ᱥᱟᱱᱰᱮ ᱢᱤᱫᱴᱟᱝ ᱤᱭᱟᱹ ᱢᱮᱱᱟᱜᱼᱟ, ᱥᱤᱜᱽᱱᱤᱯᱷᱤᱠᱮᱱᱥ ᱢᱮᱱᱟᱜᱼᱟ᱾ ᱛᱚ ᱥᱤᱸᱜᱮ ᱢᱟᱦᱟ ᱫᱚ ᱪᱷᱩᱴᱤ, ᱪᱷᱩᱴᱤ, ᱪᱷᱩᱴᱤ ᱪᱟᱞᱟᱜ ᱠᱟᱱ ᱛᱟᱦᱮᱱᱟ᱾ ᱛᱟᱨᱯᱚᱨᱮ ᱪᱤᱠᱟᱹᱭᱮᱱᱟ? ᱡᱚᱠᱷᱚᱱ ᱩᱱᱠᱩ ᱪᱷᱩᱴᱤ ᱠᱚ ᱧᱟᱢ ᱮᱫᱟ, ᱠᱤᱱᱛᱩ ᱡᱟᱦᱟᱸ ᱟᱵᱚ ᱵᱷᱟᱨᱚᱛ ᱨᱮᱱ ᱡᱟᱦᱟᱸ ᱣᱟᱨᱠᱟᱨᱥ ᱠᱚ ᱢᱮᱱᱟᱜ ᱠᱚᱣᱟ, ᱩᱱᱠᱩᱣᱟᱜ ᱫᱚ ᱠᱳᱱᱳ ᱪᱷᱩᱴᱤ ᱵᱟᱝ, 7 ᱰᱮᱡᱽ ᱠᱚ ᱪᱟᱞᱟᱜ ᱠᱟᱱᱟ, ᱯᱩᱨᱟᱹ ᱮᱭᱟᱭ ᱢᱟᱦᱟ ᱜᱮ ᱠᱷᱟᱹᱞᱤ ᱯᱷᱮᱠᱴᱨᱤ ᱠᱚ ᱪᱟᱞᱟᱜ ᱠᱟᱱᱟ, ᱠᱟᱹᱢᱤᱭᱮᱫᱟ ᱠᱚ᱾ ᱛᱚ ᱟᱞᱴᱤᱢᱮᱴᱞᱤ ᱩᱱᱠᱩᱣᱟᱜ ᱦᱚᱸ ᱡᱟᱦᱟᱸ ᱢᱟᱱᱮ ᱫᱷᱳᱨᱡᱚ ᱛᱟᱦᱮᱸ ᱠᱟᱱᱟ, ᱟᱞᱴᱤᱢᱮᱴᱞᱤ ᱚᱱᱟ ᱦᱚᱸ ᱵᱨᱮᱠ ᱰᱟᱣᱩᱱ ᱮᱱᱟ᱾ ᱮᱱᱰ ᱱᱚᱣᱟ ᱥᱚᱢᱚᱭ ᱜᱮ ᱢᱤᱫᱴᱟᱝ ᱞᱟᱹᱲᱦᱟᱹᱭᱮᱫ ᱛᱟᱦᱮᱱᱟᱭ, ᱡᱟᱦᱟᱸᱭ ᱞᱟᱹᱲᱦᱟᱹᱭᱮᱫ ᱛᱟᱦᱮᱱᱟ, ᱱᱚᱣᱟ ᱫᱚ ᱮᱛᱚᱦᱚᱵ ᱮᱱᱟ ᱵᱚᱢᱵᱮ ᱨᱮᱱᱟᱜ᱾ ᱵᱚᱢᱵᱮ ᱩᱱ ᱥᱚᱢᱚᱭ ᱫᱚ ᱵᱚᱢᱵᱮ ᱧᱩᱛᱩᱢ ᱜᱮ ᱛᱟᱦᱮᱸ ᱠᱟᱱᱟ, ᱱᱮᱛᱟᱨ ᱫᱚ ᱚᱱᱟᱜᱮ ᱢᱩᱢᱵᱟᱭ ᱟᱠᱟᱱᱟ᱾ ᱛᱚ ᱵᱚᱢᱵᱮ ᱨᱮ ᱢᱤᱫ ᱦᱚᱲᱮ ᱛᱟᱦᱮᱸ ᱠᱟᱱᱟ, ᱡᱟᱦᱟᱸᱭ ᱥᱚᱢᱟᱡᱽ ᱥᱩᱥᱟᱹᱨᱤᱭᱟᱹ ᱦᱚᱲᱮ ᱛᱟᱦᱮᱸ ᱠᱟᱱᱟ᱾ ᱡᱷᱚᱛᱚ ᱥᱟᱱᱟᱢ ᱡᱟᱦᱟᱸᱭ ᱣᱟᱨᱠᱟᱨᱥ ᱠᱚᱠᱚ ᱛᱟᱦᱮᱸ ᱠᱟᱱᱟ, ᱩᱱᱠᱩ ᱥᱟᱱᱟᱢ ᱟᱛᱮ ᱜᱮ ᱢᱤᱫᱴᱟᱝ ᱞᱟᱹᱲᱦᱟᱹᱭ ᱮ ᱮᱛᱚᱦᱚᱵ ᱠᱮᱜᱼᱟ᱾ ᱩᱱᱤᱭᱟᱜ ᱧᱩᱛᱩᱢ ᱫᱚ ᱛᱟᱦᱮᱸ ᱠᱟᱱᱟ ᱱᱟᱨᱟᱭᱚᱱ ᱢᱮᱜᱷᱟᱡᱤ ᱞᱳᱠᱷᱟᱱᱰᱮ᱾ ᱛᱚ ᱱᱟᱨᱟᱭᱚᱱ ᱢᱮᱜᱷᱟᱡᱤ ᱞᱳᱠᱷᱟᱱᱰᱮ ᱟᱨ ᱩᱱᱤ ᱥᱟᱶᱛᱮ ᱚᱠᱚᱭ? ᱩᱱᱤ ᱥᱟᱶᱛᱮ ᱛᱟᱦᱮᱸ ᱠᱟᱱᱟᱭ ᱡᱳᱛᱤᱨᱟᱣ ᱯᱷᱩᱞᱮ᱾ ᱡᱳᱛᱤᱨᱟᱣ ᱯᱷᱩᱞᱮᱭᱟᱜ ᱠᱟᱹᱦᱱᱤ ᱟᱨ ᱢᱤᱫ ᱜᱷᱟᱹᱲᱤ ᱯᱚᱨᱮᱧ ᱞᱟᱹᱭᱫᱟ᱾ ᱛᱚ ᱱᱩᱠᱤᱱ ᱵᱟᱱᱟ ᱦᱚᱲ ᱟᱛᱮ ᱜᱮ ᱣᱟᱨᱠᱟᱨᱥ ᱠᱚ ᱡᱟᱦᱟᱸᱭ ᱠᱟᱹᱢᱤᱭᱮᱫ ᱛᱟᱦᱮᱱᱟᱠᱚ ᱚᱱᱟ ᱢᱤᱞ ᱠᱚᱨᱮ, ᱪᱮᱫ ᱢᱤᱞ ᱠᱚ ᱛᱟᱦᱮᱸ ᱠᱟᱱᱟ? ᱠᱚᱴᱚᱱ ᱢᱤᱞ ᱛᱟᱦᱮᱸ ᱠᱟᱱᱟ, ᱵᱮᱥᱤᱠᱞᱤ ᱱᱚᱰᱮ ᱫᱚ ᱚᱱᱟ ᱛᱩᱞᱟᱹᱢ ᱡᱟᱦᱟᱸ ᱚᱱᱟ ᱨᱮᱱᱟᱜ ᱜᱮ ᱢᱤᱞ ᱛᱟᱦᱮᱸ ᱠᱟᱱᱟ, ᱥᱩᱜᱟᱨ ᱯᱷᱮᱠᱴᱨᱤ ᱠᱚ ᱛᱟᱦᱮᱸ ᱠᱟᱱᱟ᱾ ᱛᱚ ᱩᱱᱠᱩ ᱠᱟᱹᱢᱤᱭᱟᱱ ᱦᱚᱲ ᱠᱚ ᱞᱟᱹᱜᱤᱫ ᱜᱮ, ᱞᱮᱵᱟᱨᱥ ᱠᱚ ᱞᱟᱹᱜᱤᱫ ᱱᱚᱣᱟ ᱟᱱᱫᱳᱞᱚᱱ ᱠᱤᱱ ᱠᱚᱨᱟᱣ ᱠᱮᱜᱼᱟ ᱡᱮ ᱢᱤᱫ ᱫᱤᱱ ᱫᱚ ᱪᱷᱩᱴᱤ ᱫᱚᱨᱠᱟᱨ ᱛᱟᱞᱮ᱾ ᱟᱞᱮ ᱦᱚᱸ ᱦᱤᱱᱫᱩ ᱠᱟᱞᱪᱟᱨ ᱨᱮᱱ ᱦᱚᱲ ᱠᱟᱱᱟᱞᱮ, ᱦᱤᱱᱫᱩ ᱠᱟᱞᱪᱟᱨᱟᱜ ᱡᱟᱦᱟᱸ ᱣᱤᱠᱥ ᱥᱮ ᱦᱟᱴ ᱢᱟᱦᱟ ᱥᱮ ᱮ ᱢᱟᱦᱟ ᱡᱟᱦᱟᱸ ᱮᱛᱚᱦᱚᱵ ᱠᱟᱱᱟ, ᱚᱱᱟ ᱫᱚ ᱩᱱᱠᱩ ᱫᱚ ᱥᱟᱱᱰᱮ ᱠᱷᱚᱱ ᱜᱮᱠᱚ ᱯᱟᱞᱚᱱᱟ᱾ ᱥᱟᱱᱰᱮ ᱫᱚ ᱪᱮᱫᱟᱜ? ᱥᱟᱱᱰᱮ ᱫᱚ ᱥᱩᱨᱭᱚ ᱫᱮᱵᱛᱟ ᱫᱤᱱ ᱠᱟᱱᱟ, ᱥᱩᱨᱭᱚ ᱠᱷᱚᱱ ᱥᱟᱱ, ᱥᱟᱱ ᱢᱟᱱᱮ ᱥᱩᱨᱭᱚ ᱫᱮᱵᱛᱟ᱾ ᱛᱚ ᱥᱩᱨᱭᱚ ᱫᱮᱵᱛᱟᱣᱟᱜ ᱵᱚᱸᱜᱟ ᱫᱚ ᱥᱟᱱᱰᱮ ᱠᱚ ᱠᱚᱨᱟᱣᱟ᱾ ᱤᱱ ᱦᱤᱞᱳᱜ ᱜᱮᱠᱚ ᱯᱞᱮᱱᱤᱝᱟ ᱡᱮ ᱯᱩᱨᱟᱹ ᱥᱚᱯᱛᱟ ᱪᱮᱫ ᱦᱩᱭᱩᱜ ᱞᱟᱹᱜᱤᱫᱼᱟ, ᱡᱮ ᱯᱩᱨᱟᱹ ᱣᱤᱠᱥ ᱪᱮᱫ ᱠᱚ ᱠᱚᱨᱟᱣᱟ᱾ ᱛᱚ ᱚᱱᱟ ᱰᱤᱢᱟᱱᱰ ᱫᱚᱦᱚ ᱠᱟᱛᱮ ᱢᱤᱫᱴᱟᱝ ᱥᱚᱝᱜᱷᱚᱨᱥ ᱠᱚ ᱠᱚᱨᱟᱣ ᱠᱮᱜᱼᱟ᱾ ᱯᱷᱩᱞ 7 ᱤᱭᱟᱨᱥ ᱱᱚᱣᱟ ᱥᱚᱝᱜᱷᱚᱨᱥ ᱛᱟᱦᱮᱸ ᱠᱟᱱᱟ᱾ ᱮᱱᱰ ᱟᱞᱴᱤᱢᱮᱴᱞᱤ ᱩᱱ ᱥᱚᱢᱚᱭ 1890 ᱦᱩᱭᱮᱱᱟ, ᱴᱷᱤᱠ ᱜᱮᱭᱟ᱾ 7 ᱤᱭᱟᱨᱥ ᱢᱤᱱᱥ 1883 ᱠᱷᱚᱱ 1890 ᱫᱷᱟᱹᱵᱤᱡ ᱴᱳᱴᱟᱞᱤ ᱱᱚᱣᱟ ᱥᱚᱝᱜᱷᱚᱨᱥ ᱪᱟᱞᱟᱜ ᱠᱟᱱ ᱛᱟᱦᱮᱱᱟ᱾ ᱮᱱᱰ ᱟᱞᱴᱤᱢᱮᱴᱞᱤ 1890 ᱨᱮ ᱱᱚᱣᱟ ᱞᱚ ᱯᱟᱥ ᱮᱱᱟ ᱡᱮ ᱴᱷᱤᱠ ᱜᱮᱭᱟ, ᱱᱤᱛᱚᱜ ᱫᱚ ᱤᱱᱰᱤᱭᱟᱱ ᱦᱚᱲ ᱦᱚᱸ ᱥᱟᱱᱰᱮ ᱫᱚ ᱪᱷᱩᱴᱤ ᱠᱚ ᱧᱟᱢ ᱫᱟᱲᱮᱭᱟᱜᱼᱟ᱾ ᱛᱟᱦᱞᱮ ᱱᱚᱣᱟ ᱥᱟᱱᱰᱮ ᱪᱷᱩᱴᱤ 1890 10th ᱡᱩᱱ ᱮᱱ ᱦᱤᱞᱳᱜ ᱠᱷᱚᱱ ᱱᱤᱛ ᱦᱚᱸ ᱥᱟᱱᱰᱮ ᱫᱚ ᱪᱷᱩᱴᱤ ᱢᱮᱱᱛᱮ ᱜᱮᱵᱚᱱ ᱯᱟᱞᱚᱱ ᱟᱹᱜᱩᱭᱮᱫᱟ᱾ ᱛᱚ ᱥᱟᱱᱰᱮ ᱫᱚ ᱱᱚᱣᱟ ᱦᱩᱭᱱᱟ, ᱥᱟᱱᱰᱮ ᱨᱮᱱᱟᱜ ᱪᱷᱩᱴᱤ ᱨᱮᱱᱟᱜ ᱠᱟᱨᱚᱱ ᱦᱩᱭᱱᱟ᱾ ᱱᱤᱛᱚᱜ ᱫᱚ ᱟᱨ ᱠᱟᱹᱴᱤᱡ ᱵᱮᱠ ᱰᱮᱴ ᱵᱚᱱ ᱪᱟᱞᱟᱣ ᱞᱮᱱᱟ ᱡᱮ ᱤᱭᱩᱨᱳᱯᱤᱭᱟᱱ ᱦᱚᱸ ᱱᱚᱣᱟ ᱥᱟᱱᱰᱮ ᱫᱚ ᱪᱷᱩᱴᱤ ᱪᱮᱫ ᱞᱮᱠᱟ ᱠᱚ ᱯᱟᱞᱚᱱᱮᱫ ᱛᱟᱦᱮᱱᱟ᱾ ᱟᱵᱚ ᱤᱱᱰᱤᱭᱟ ᱢᱟᱧ ᱢᱮᱛᱟᱜ ᱯᱮᱭᱟ ᱡᱮ 1848 ᱨᱮ ᱯᱟᱥ ᱟᱠᱟᱱᱟ, ᱠᱤ 1848 ᱠᱷᱚᱱ ᱜᱮ ᱥᱟᱰᱮᱱᱞᱤ ᱮᱢᱚᱱ ᱪᱤᱠᱟᱹᱭᱮᱱᱟ ᱡᱮ ᱪᱷᱩᱴᱤ ᱠᱚ ᱮᱢ ᱠᱮᱜᱼᱟ? ᱮᱠᱪᱩᱭᱮᱞᱤ ᱠᱨᱤᱥᱪᱟᱱ ᱢᱟᱭᱛᱷᱳᱞᱚᱡᱤ ᱚᱱᱩᱥᱟᱨ ᱥᱮ, ᱢᱟᱭᱛᱷᱳᱞᱚᱡᱤ ᱵᱟᱝ, ᱠᱨᱤᱥᱪᱟᱱ ᱡᱟᱦᱟᱸ ᱦᱤᱥᱴᱨᱤ ᱛᱟᱦᱮᱸ ᱠᱟᱱᱟ, ᱚᱱᱟ ᱚᱱᱩᱥᱟᱨ ᱛᱮ ᱡᱚᱠᱷᱚᱱ ᱥᱟᱞ 321 ᱛᱟᱦᱮᱸ ᱠᱟᱱᱟ, 321 AD, Rome ᱨᱮ ᱢᱤᱫ ᱦᱚᱲ ᱮᱢᱯᱮᱨᱟᱨ ᱮ ᱛᱟᱦᱮᱸ ᱠᱟᱱᱟᱭ᱾ ᱮᱢᱯᱮᱨᱟᱨ ᱢᱟᱱᱮ ᱥᱚᱢᱨᱟᱴ ᱮ ᱛᱟᱦᱮᱸ ᱠᱟᱱᱟᱭ, ᱠᱚᱱᱥᱴᱮᱱᱴᱟᱭᱤᱱ 1᱾ ᱛᱚ ᱠᱚᱱᱥᱴᱮᱱᱴᱟᱭᱤᱱ 1 ᱥᱟᱰᱮᱱᱞᱤ ᱠᱨᱤᱥᱪᱟᱱ ᱫᱷᱚᱨᱢᱚ ᱛᱮ ᱯᱚᱨᱤᱵᱚᱨᱛᱚᱱ ᱞᱮᱱᱟ ᱥᱮ ᱪᱮᱧᱡᱽ ᱞᱮᱱᱟᱭ᱾ ᱪᱮᱧᱡᱽ ᱠᱟᱛᱮ ᱧᱮᱞ ᱠᱮᱜᱼᱟᱭ ᱡᱮ ᱡᱟᱦᱟᱸ ᱡᱤᱥᱟᱥ ᱛᱟᱦᱮᱸ ᱠᱟᱱᱟᱭ, ᱨᱤᱥᱟᱨᱮᱠᱴ ᱞᱮᱱᱟᱭ ᱥᱮ ᱡᱤᱣᱤᱫ ᱫᱚᱦᱲᱟ ᱞᱮᱱᱟᱭ ᱱᱚᱣᱟ ᱥᱟᱱᱰᱮ ᱦᱤᱞᱳᱜ᱾ ᱴᱷᱤᱠ ᱜᱮᱭᱟ, ᱛᱟᱦᱞᱮ ᱥᱟᱱᱰᱮ ᱦᱤᱞᱳᱜ ᱫᱚ ᱟᱹᱰᱤ ᱢᱤᱫᱴᱟᱝ ᱯᱚᱵᱤᱛᱨᱚ ᱢᱟᱦᱟ ᱠᱟᱱᱟ ᱩᱱᱠᱩ ᱞᱟᱹᱜᱤᱫ᱾ ᱛᱚ ᱚᱱᱟ ᱞᱟᱹᱜᱤᱫ ᱩᱱᱠᱩ ᱫᱚ ᱥᱟᱱᱰᱮ ᱠᱚ ᱯᱟᱞᱚᱱᱟ, ᱡᱮ ᱠᱟᱹᱴᱤᱡ ᱪᱟᱨᱪ ᱪᱟᱞᱟᱣ ᱦᱩᱭᱩᱜᱼᱟ, ᱠᱟᱹᱴᱤᱡ ᱯᱟᱞᱚᱱ ᱦᱩᱭᱩᱜᱼᱟ, ᱠᱟᱹᱴᱤᱡ ᱫᱷᱮᱭᱟᱱ ᱠᱚᱨᱟᱣ ᱦᱩᱭᱩᱜᱼᱟ᱾ ᱮᱱᱰ ᱥᱟᱭᱤᱰ ᱵᱟᱭ ᱥᱟᱭᱤᱰ ᱩᱱᱠᱩᱭᱤᱡ ᱦᱚᱸ ᱥᱟᱱ ᱡᱟᱦᱟᱸᱭ ᱜᱚᱰ ᱠᱟᱱᱟᱭ, ᱥᱩᱨᱭᱚ ᱫᱮᱵᱽ ᱠᱟᱱᱟᱭ, ᱤᱱᱵᱷᱤᱠᱴᱟᱥ, ᱛᱚ ᱩᱱᱤᱭᱟᱜ ᱦᱚᱸ ᱡᱮᱦᱮᱛᱩ ᱥᱟᱱ ᱜᱚᱰ ᱠᱟᱱᱟᱭ, ᱥᱟᱱᱰᱮ ᱠᱷᱚᱱ ᱚᱱᱟᱜᱮ ᱦᱟᱛᱟᱣ ᱠᱟᱱᱟ, ᱛᱚ ᱩᱱᱤ ᱦᱚᱸᱠᱚ ᱵᱚᱸᱜᱟ ᱵᱩᱨᱩ ᱟᱭᱟ ᱥᱟᱱᱰᱮ ᱦᱤᱞᱳᱜ᱾ ᱤᱱᱟᱹ ᱠᱷᱟᱹᱛᱤᱨ 321 ᱠᱷᱚᱱ ᱠᱨᱤᱥᱪᱟᱱ ᱦᱚᱲ ᱫᱚᱠᱚ ᱯᱟᱞᱚᱱ ᱟᱹᱜᱩᱭᱮᱫᱟ᱾ ᱚᱱᱟ ᱡᱤᱱᱤᱥ ᱡᱚᱠᱷᱚᱱ ᱟᱵᱚ ᱤᱱᱰᱤᱭᱟ ᱨᱮ ᱦᱮᱡ ᱮᱱᱟ, ᱟᱵᱚ ᱤᱱᱰᱤᱭᱟ ᱨᱮᱦᱚᱸ ᱞᱟᱹᱜᱩᱭᱮᱱᱟ᱾ ᱮᱱᱰ ᱟᱞᱴᱤᱢᱮᱴᱞᱤ 1890 ᱠᱷᱚᱱ ᱱᱟᱨᱟᱭᱚᱱ ᱢᱮᱜᱷᱟᱡᱤ ᱞᱳᱠᱷᱟᱱᱰᱮ, ᱩᱱᱤ ᱦᱚᱛᱮ ᱛᱮ ᱟᱵᱚ ᱦᱚᱸ ᱥᱟᱱᱰᱮ ᱪᱷᱩᱴᱤ ᱢᱤᱫᱴᱟᱝ ᱵᱚᱱ ᱧᱟᱢ ᱟᱹᱜᱩᱭᱮᱫᱟ᱾ ᱛᱟᱦᱞᱮ ᱱᱚᱣᱟ ᱜᱮ ᱦᱩᱭᱩᱜ ᱠᱟᱱᱟ ᱥᱟᱱᱰᱮ ᱪᱷᱩᱴᱤ ᱨᱮᱱᱟᱜ ᱢᱤᱫᱴᱟᱝ ᱠᱟᱹᱦᱱᱤ᱾ ᱟᱨ ᱡᱟᱦᱟᱸᱭ ᱱᱟᱨᱟᱭᱚᱱ ᱢᱮᱜᱷᱟᱡᱤ ᱞᱳᱠᱷᱟᱱᱰᱮ ᱦᱮᱞᱯ ᱞᱮᱫᱮᱭᱟᱭ, ᱞᱟᱹᱭ ᱞᱮᱫ ᱛᱟᱦᱮᱱᱤᱧ ᱢᱤᱫᱴᱟᱝ ᱧᱩᱛᱩᱢ ᱡᱮ ᱡᱳᱛᱤᱨᱟᱣ ᱯᱷᱩᱞᱮ, ᱩᱱᱤ ᱫᱚ ᱚᱠᱚᱭ ᱠᱟᱱ ᱛᱟᱦᱮᱱᱟᱭ? ᱩᱱᱤᱭᱟᱜ ᱦᱚᱸ ᱦᱤᱥᱴᱨᱤ ᱥᱟᱶ ᱵᱷᱟᱨᱚᱛ ᱨᱮᱱᱟᱜ ᱡᱟᱦᱟᱸ ᱱᱟᱜᱟᱢ ᱠᱟᱱᱟ, ᱥᱯᱮᱥᱟᱞᱤ ᱵᱚᱢᱵᱮ ᱮᱨᱤᱭᱟ ᱨᱮᱱ, ᱛᱚ ᱢᱤᱫᱴᱟᱝ ᱤᱢᱯᱚᱨᱴᱮᱱᱥ ᱫᱚ ᱛᱟᱦᱮᱸ ᱠᱟᱱ ᱜᱮᱭᱟ᱾ ᱡᱳᱛᱤᱨᱟᱣ ᱯᱷᱩᱞᱮ ᱮᱱᱰ ᱟᱡᱤᱡ ᱡᱟᱦᱟᱸᱭ ᱣᱟᱭᱤᱯᱷ ᱥᱮ ᱚᱲᱟᱜ ᱦᱚᱲ, ᱥᱟᱵᱤᱛᱨᱤ ᱫᱮᱵᱤ, ᱱᱩᱠᱤᱱ ᱵᱟᱱᱟ ᱦᱚᱲ ᱛᱮ ᱢᱤᱫᱴᱟᱝ ᱥᱳᱥᱟᱭᱴᱤ ᱠᱤᱱ ᱡᱷᱤᱡ ᱞᱮᱜᱼᱟ, ᱳᱯᱮᱱ ᱞᱮᱜᱼᱟ ᱠᱤᱱ, ᱥᱮ ᱥᱚᱛᱭᱚ ᱥᱳᱫᱷᱚᱠ ᱥᱚᱢᱟᱡᱽ᱾ ᱪᱮᱫ ᱠᱷᱟᱹᱛᱤᱨ ᱠᱤᱱ ᱞᱟᱹᱲᱦᱟᱹᱭ ᱠᱮᱜᱼᱟ? ᱩᱱᱠᱤᱱ ᱦᱚᱸ ᱣᱟᱨᱠᱟᱨᱥ ᱱᱤᱭᱮ ᱠᱤᱱ ᱟᱱᱫᱳᱞᱚᱱ ᱠᱮᱜᱼᱟ᱾ ᱯᱞᱟᱥ ᱥᱟᱵᱤᱛᱨᱤ ᱫᱮᱵᱤ ᱡᱟᱦᱟᱸᱭ ᱛᱟᱦᱮᱸ ᱠᱟᱱᱟᱭ, ᱣᱩᱢᱮᱱ, ᱡᱟᱦᱟᱸᱭ ᱛᱤᱨᱞᱟᱹ ᱠᱚᱠᱚ ᱛᱟᱦᱮᱸ ᱠᱟᱱᱟ, ᱩᱱᱠᱩᱣᱟᱜ ᱮᱰᱩᱠᱮᱥᱚᱱ ᱟᱛᱮ ᱩᱱᱤ ᱦᱚᱸ ᱞᱟᱹᱲᱦᱟᱹᱭ ᱞᱮᱜᱼᱟ ᱡᱮ ᱮᱰᱩᱠᱮᱥᱚᱱ ᱫᱚᱨᱠᱟᱨ, ᱛᱤᱨᱞᱟᱹ ᱠᱚᱣᱟᱜ ᱦᱚᱸ ᱮᱰᱩᱠᱮᱥᱚᱱ ᱫᱚᱨᱠᱟᱨ᱾ ᱮᱱᱰ ᱵᱚᱢᱵᱮ ᱮᱨᱤᱭᱟ, ᱢᱚᱦᱟᱨᱟᱥᱴᱨᱚ ᱮᱨᱤᱭᱟ ᱨᱮ, ᱚᱸᱰᱮ ᱦᱚᱸ ᱟᱹᱰᱤᱜᱟᱱ ᱟᱱᱴᱟᱪᱮᱵᱚᱞ ᱥᱮ ᱚᱪᱷᱩᱛ ᱦᱚᱲ ᱠᱚᱠᱚ ᱛᱟᱦᱮᱸ ᱠᱟᱱᱟ, ᱡᱟᱦᱟᱸ ᱫᱚᱞᱤᱛ ᱦᱚᱲ ᱫᱚ ᱮᱠᱫᱚᱢ ᱥᱚᱢᱟᱡᱽ ᱨᱮ ᱵᱟᱠᱚ ᱢᱮᱥᱟ ᱠᱚ ᱛᱟᱦᱮᱱᱟ᱾ ᱛᱚ ᱱᱩᱠᱤᱱᱟᱜ ᱡᱟᱦᱟᱸ ᱥᱚᱛᱭᱚ ᱥᱳᱫᱷᱚᱠ ᱥᱚᱢᱟᱡᱽ ᱛᱟᱦᱮᱸ ᱠᱟᱱᱟ, ᱱᱩᱠᱤᱱ ᱫᱚ ᱩᱱᱠᱩ ᱫᱚᱞᱤᱛ ᱦᱚᱲ ᱞᱟᱹᱜᱤᱫ ᱠᱤᱱ ᱞᱟᱹᱲᱦᱟᱹᱭ ᱠᱮᱜᱼᱟ, ᱟᱱᱫᱳᱞᱚᱱ ᱠᱮᱜᱼᱟ ᱠᱤᱱ ᱡᱮ ᱱᱩᱠᱩ ᱦᱚᱸ ᱥᱚᱢᱟᱡᱽ ᱨᱮᱱ ᱜᱮ ᱦᱚᱲ ᱠᱟᱱᱟ ᱠᱚ, ᱥᱮᱢ ᱨᱟᱭᱤᱴᱥ ᱫᱚᱨᱠᱟᱨ ᱛᱟᱠᱚ᱾ ᱮᱱᱰ ᱯᱷᱟᱭᱱᱟᱞᱤ ᱩᱱᱠᱤᱱ ᱦᱚᱸ ᱠᱤᱪᱷᱩᱴᱟ ᱥᱟᱠᱥᱮᱥ ᱠᱤᱱ ᱧᱟᱢ ᱞᱮᱜᱼᱟ᱾ ᱮᱱᱰ ᱱᱚᱝᱠᱟ ᱠᱟᱛᱮ ᱜᱮ ᱞᱟᱹᱲᱦᱟᱹᱭ ᱪᱟᱞᱟᱜ ᱠᱟᱱ ᱛᱟᱦᱮᱱ, ᱢᱟᱱᱮ ᱦᱩᱭ ᱞᱮᱱᱟ᱾ ᱛᱚ ᱱᱩᱭ ᱡᱳᱛᱤᱨᱟᱣ ᱯᱷᱩᱞᱮ ᱢᱮᱜᱷᱟᱡᱤ ᱡᱟᱦᱟᱸᱭ ᱞᱳᱠᱷᱟᱱᱰᱮ ᱛᱟᱦᱮᱸ ᱠᱟᱱᱟᱭ, ᱩᱱᱤ ᱜᱚᱲᱚ ᱟᱛᱮ ᱛᱮ ᱵᱟᱱᱟ ᱦᱚᱲᱟᱜ ᱜᱚᱲᱚ ᱥᱚᱯᱚᱦᱚᱫ ᱛᱮᱜᱮ 10 ᱡᱩᱱ 1890 ᱠᱷᱚᱱ ᱟᱵᱚ ᱫᱚ ᱥᱟᱱᱰᱮ ᱵᱚᱱ ᱯᱟᱞᱚᱱ ᱤᱫᱤᱭᱮᱫᱟ᱾ ᱵᱮᱥ, ᱱᱤᱭᱟᱹ ᱜᱮ ᱛᱮᱦᱮᱧᱟᱜ ᱪᱮᱯᱴᱟᱨ ᱛᱟᱦᱮᱸ ᱠᱟᱱᱟ, ᱥᱮ ᱞᱮᱥᱚᱱ ᱢᱤᱫᱴᱟᱝ ᱠᱷᱟᱴᱚ ᱢᱟᱪᱷᱟ ᱜᱮᱭᱟᱱ ᱛᱟᱦᱮᱸ ᱠᱟᱱᱟ᱾ Thank you.